ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱡᱷᱤ, ᱟᱨ ᱤᱧᱟᱹᱜ ᱤᱭᱩᱴᱤᱭᱩᱵᱽ ᱪᱮᱱᱮᱞ, ᱟᱵᱚᱣᱟᱜ ᱤᱭᱩᱴᱤᱭᱩᱵᱽ ᱪᱮᱱᱮᱞ, ᱥᱟᱶᱛᱟ ᱪᱤᱨᱜᱟᱹᱞ ᱞᱟᱹᱜᱤᱫ ᱤᱭᱩᱴᱤᱭᱩᱵᱽ ᱪᱮᱱᱮᱞ ᱢᱟᱱᱪᱟᱱ ᱦᱟᱸᱥᱫᱟ ᱢᱟᱯᱟᱱᱡᱷᱤ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱫᱚ ᱟᱨ ᱢᱤᱫᱴᱮᱱ ᱩᱱ ᱢᱟᱨᱟᱝ ᱦᱟᱥᱛᱤ, ᱩᱱ ᱢᱟᱨᱟᱝ ᱥᱟᱶᱛᱟ ᱥᱩᱥᱟᱹᱨᱤᱭᱟᱹᱣᱟᱜ ᱡᱤᱣᱱᱤ ᱞᱟᱹᱭ ᱠᱟᱛᱮᱧ ᱦᱤᱡᱩᱜ ᱠᱟᱱᱟ᱾ ᱚᱱᱟ ᱫᱚ ᱠᱟᱱᱟ ᱨᱟᱢ ᱥᱚᱨᱮᱱ ᱯᱟᱨᱜᱟᱱᱮᱛ ᱵᱳᱣᱟᱨᱤᱡᱳᱨ, ᱡᱟᱦᱟᱸ ᱫᱚ ᱰᱚᱠᱴᱚᱨ ᱫᱷᱚᱱᱤ ᱥᱚᱨᱮᱱ ᱟᱡ ᱵᱟᱵᱟ ᱠᱟᱱᱟᱭ᱾ ᱨᱟᱢ ᱥᱚᱨᱮᱱ ᱯᱟᱨᱜᱟᱱᱮᱛ ᱵᱳᱣᱟᱨᱤᱡᱳᱨᱟᱜ ᱡᱚᱱᱚᱢ 24 ᱯᱷᱮᱵᱽᱨᱩᱣᱟᱨᱤ 1869 ᱤᱥᱣᱤ ᱨᱮ ᱦᱩᱭᱩᱜ ᱠᱟᱱᱟ ᱟᱨ ᱵᱚᱸᱜᱟ ᱛᱟᱞᱟ ᱚᱸᱰᱮᱱᱟᱜ ᱥᱤᱞᱟᱯᱟᱴ ᱛᱮ ᱵᱟᱰᱟᱭᱚᱜ ᱠᱟᱱᱟ 1984 ᱨᱮ ᱦᱩᱭ ᱠᱟᱱᱟ᱾ ᱚᱱᱟ ᱞᱮᱠᱟᱛᱮ 115 ᱵᱚᱪᱷᱚᱨ ᱱᱚᱣᱟ ᱫᱷᱩᱲᱤ ᱫᱷᱟᱹᱨᱛᱤ ᱨᱮ ᱛᱟᱦᱮᱸ ᱠᱟᱱᱟ᱾ ᱟᱨ ᱨᱟᱢ ᱯᱟᱨᱜᱟᱱᱟ ᱛᱮᱦᱮᱧ ᱦᱚᱸ ᱪᱟᱜ ᱵᱚᱱ ᱧᱩᱢᱮ ᱠᱟᱱᱟ᱾ ᱮᱠᱮᱱ ᱯᱟᱨᱜᱟᱱᱟ ᱢᱚᱛᱚ ᱫᱚ ᱵᱟᱝ, ᱥᱟᱶᱛᱟ ᱠᱟᱹᱢᱤ ᱨᱮ, ᱥᱚᱢᱟᱡᱽ ᱠᱟᱹᱢᱤ ᱨᱮ, ᱪᱤᱨᱜᱟᱹᱞ ᱠᱟᱹᱢᱤ ᱨᱮ ᱟᱹᱰᱤ ᱡᱚᱵᱚᱨᱡᱚᱥᱛ ᱱᱩᱭᱟᱜ ᱮᱱᱮᱢ ᱛᱟᱦᱮᱸ ᱠᱟᱱᱟ᱾ ᱡᱮᱞᱮᱠᱟ ᱵᱳᱣᱟᱨᱤᱡᱳᱨ ᱨᱮ ᱟᱭᱟᱜ ᱡᱟᱹᱢᱤᱱᱮ ᱫᱟᱱ ᱠᱮᱫᱟ, ᱡᱟᱹᱢᱤᱱ ᱨᱮ ᱯᱟᱹᱦᱤᱞ ᱥᱠᱩᱞ ᱚᱲᱟᱜ ᱵᱮᱱᱟᱣ ᱮᱱᱟ, ᱦᱚᱥᱯᱤᱴᱟᱞ ᱵᱮᱱᱟᱣ ᱮᱱᱟ, ᱵᱞᱚᱠ ᱵᱮᱱᱟᱣ ᱮᱱᱟ᱾ ᱟᱨ ᱚᱱᱟ ᱞᱮᱠᱟᱛᱮᱢ ᱧᱮᱞ ᱠᱮᱭᱟ ᱱᱩᱭᱟᱜ ᱟᱹᱰᱤ ᱢᱟᱨᱟᱝ ᱮᱱᱮᱢ ᱛᱟᱦᱮᱱ ᱠᱟᱱᱟ᱾ ᱟᱨ ᱢᱤᱫ ᱵᱟᱨ ᱯᱚᱛᱨᱤᱠᱟ ᱨᱮ, ᱢᱤᱫ ᱵᱟᱨ ᱯᱩᱛᱷᱤ ᱨᱮ ᱡᱳᱜᱤ ᱵᱤᱥᱮᱥ ᱨᱩᱯ ᱛᱮ ᱟᱹᱫᱤᱵᱟᱹᱥᱤ ᱚᱱᱚᱞᱤᱭᱟᱹ ᱠᱚ ᱚᱞᱮᱫ ᱛᱟᱦᱮᱱᱟ, ᱟᱥᱚᱠᱟᱭᱛᱮ ᱨᱟᱢ ᱥᱚᱨᱮᱱ ᱯᱟᱨᱜᱟᱱᱮᱛᱟᱜ ᱥᱟᱞᱦᱟ ᱫᱚ ᱡᱟᱹᱨᱩᱲ ᱠᱚ ᱦᱟᱛᱟᱣᱮᱫ ᱛᱟᱦᱮᱱᱟ ᱟᱨ ᱱᱟᱯᱟᱭ ᱥᱟᱞᱦᱟᱭ ᱮᱢᱟ ᱠᱚ ᱠᱟᱱ ᱛᱟᱦᱮᱱᱟ᱾ ᱢᱮᱱ ᱠᱮᱭᱟᱢ, ᱨᱟᱢ ᱥᱚᱨᱮᱱ ᱯᱟᱨᱜᱟᱱᱟ ᱫᱚ ᱯᱩᱨᱟᱹ ᱯᱚᱨᱤᱵᱟᱨ ᱛᱮ ᱯᱮᱨᱮᱡ ᱟᱠᱟᱱᱮ ᱛᱟᱦᱮᱸ ᱠᱟᱱᱟ᱾ ᱟᱨ ᱠᱷᱟᱥ ᱠᱟᱨᱛᱮ ᱞᱟᱞᱢᱳᱦᱚᱱ ᱟᱡ ᱨᱮᱱ ᱦᱚᱯᱚᱱᱮ ᱛᱟᱦᱮᱸ ᱠᱟᱱᱟ, ᱰᱚᱠᱴᱚᱨ ᱫᱷᱚᱱᱤ ᱥᱚᱨᱮᱱ, ᱡᱟᱦᱟᱸᱭ ᱱᱤᱛ ᱛᱮ ᱤᱝᱞᱮᱱᱰ ᱮ ᱛᱟᱦᱮᱱ ᱠᱟᱱ᱾ ᱟᱫᱚ ᱢᱮᱱ ᱫᱟᱲᱮ ᱠᱮᱭᱟ ᱵᱚᱱ, ᱯᱟᱨᱜᱟᱱᱮᱛ ᱨᱟᱢ ᱥᱚᱨᱮᱱ ᱫᱚ ᱨᱟᱥᱴᱨᱚᱯᱚᱛᱤ ᱯᱚᱫᱚᱠ ᱦᱚᱸᱭ ᱧᱟᱢ ᱟᱠᱟᱫᱼᱟ, ᱡᱮᱞᱮᱠᱟ ᱦᱚᱞᱟ ᱰᱚᱠᱴᱚᱨ ᱫᱷᱚᱱᱤ ᱥᱚᱨᱮᱱ ᱦᱚᱯᱚᱱ ᱵᱟᱭ ᱞᱟᱹᱭ ᱠᱮᱫᱟ, ᱨᱟᱥᱴᱨᱚᱯᱚᱛᱤ ᱯᱚᱫᱚᱠ ᱦᱚᱸ᱾ ᱟᱨ ᱯᱮᱯᱟᱨ ᱯᱚᱛᱨᱤᱠᱟ ᱭᱟ ᱤᱭᱩᱴᱤᱭᱩᱵᱽ ᱪᱮᱱᱮᱞ ᱢᱟᱫᱽᱫᱷᱚᱢ ᱛᱮ ᱭᱟ ᱢᱤᱰᱤᱭᱟ ᱢᱟᱫᱽᱫᱷᱚᱢ ᱛᱮ ᱵᱟᱲᱟᱭ ᱠᱟᱱᱟ, ᱟᱹᱰᱤ ᱡᱚᱠ ᱡᱚᱢᱚᱠ ᱥᱟᱞᱟᱜ ᱱᱤᱭᱟᱹ ᱫᱷᱚᱢᱟ 144ᱣᱟᱸ ᱵᱚᱪᱷᱚᱨ ᱨᱮᱭᱟᱜ ᱡᱚᱱᱚᱢ ᱢᱟᱦᱟ ᱫᱚ ᱢᱟᱱᱟᱣ ᱦᱩᱭ ᱠᱟᱱᱟ᱾ ᱛᱚᱵᱮ ᱤᱧ ᱦᱚᱸ ᱚᱠᱛᱮ ᱩᱰᱩᱝ ᱠᱟᱛᱮ ᱱᱩᱱᱟᱹᱜ ᱢᱟᱨᱟᱝ ᱥᱟᱶᱛᱟ ᱞᱟᱹᱜᱤᱫ ᱤᱧ ᱠᱟᱹᱢᱤ ᱟᱠᱟᱫᱼᱟ᱾ ᱤᱧᱟᱹᱜ ᱠᱟᱹᱢᱤ ᱩᱰᱩᱝ ᱠᱟᱛᱮ ᱵᱳᱣᱟᱨᱤ ᱡᱳᱨ ᱨᱟᱢ ᱥᱚᱨᱮᱱ ᱪᱚᱠ ᱤᱧ ᱥᱮᱴᱮᱨ ᱞᱮᱱᱟ᱾ ᱟᱨ ᱱᱩᱭ ᱧᱩᱛᱩᱢ ᱛᱮ ᱢᱤᱫᱴᱮᱱ ᱴᱨᱟᱥᱴ ᱦᱚᱸ ᱪᱟᱞᱟᱜ ᱠᱟᱱᱟ ᱱᱤᱛ ᱫᱚ, ᱯᱟᱨᱜᱟᱱᱮᱛ ᱨᱟᱢ ᱥᱚᱨᱮᱱ ᱢᱮᱢᱳᱨᱤᱭᱟᱞ ᱴᱨᱟᱥᱴ᱾ ᱟᱹᱰᱤ ᱱᱟᱯᱟᱭ ᱡᱤᱱᱤᱥ ᱠᱟᱱᱟ᱾ ᱱᱚᱣᱟ ᱴᱨᱟᱥᱴ ᱢᱟᱫᱽᱫᱷᱚᱢ ᱛᱮ ᱪᱮᱫ ᱠᱚ ᱱᱟᱦᱟᱜ ᱞᱟᱵᱷ ᱵᱚᱱ ᱦᱟᱛᱟᱣ ᱫᱟᱲᱮᱭᱟᱜ ᱠᱟᱱᱟ, ᱪᱮᱫ ᱠᱚ ᱱᱟᱦᱟᱜ ᱡᱩᱢᱤᱫ ᱠᱟᱹᱢᱤ ᱭᱟ ᱪᱤᱨᱜᱟᱹᱞᱚᱜ ᱠᱟᱹᱢᱤ ᱵᱚᱱ ᱫᱟᱲᱮᱭᱟᱜ ᱠᱟᱱᱟ, ᱚᱱᱟ ᱫᱚ ᱦᱤᱡᱩᱜ ᱠᱟᱱ ᱫᱤᱱ ᱨᱮᱜᱮ ᱱᱟᱦᱟᱜ ᱞᱟᱹᱭᱟ᱾ ᱢᱮᱱᱠᱷᱟᱱ ᱱᱚᱣᱟ ᱚᱠᱛᱮ ᱨᱮᱜᱮ ᱰᱚᱠᱴᱚᱨ ᱫᱷᱚᱱᱤ ᱥᱚᱨᱮᱱ ᱦᱚᱯᱚᱱᱵᱟ ᱟᱹᱰᱤᱜᱟᱱ ᱡᱤᱱᱤᱥ ᱤᱧ ᱵᱟᱰᱟᱭ ᱧᱟᱢ ᱠᱮᱫᱟ, ᱪᱮᱫ ᱠᱚᱭ ᱠᱟᱹᱢᱤ ᱞᱮᱫᱟ ᱭᱟ ᱱᱚᱣᱟ ᱚᱠᱛᱮ ᱨᱮ, ᱡᱚᱱᱚᱢ ᱢᱟᱦᱟ ᱚᱠᱛᱮ ᱨᱮ ᱪᱮᱫ ᱥᱟᱸᱫᱮᱥ ᱮ ᱮᱢ ᱟᱠᱟᱫ ᱵᱚᱱᱟ, ᱚᱱᱟ ᱫᱚ ᱞᱟᱦᱟ ᱥᱮᱭᱟᱜ ᱵᱷᱤᱰᱤᱭᱳ ᱨᱮᱵᱚᱱ ᱧᱮᱞᱟ, ᱟᱭᱟᱜ ᱤᱱᱴᱟᱨᱵᱷᱤᱭᱩ ᱵᱷᱤᱰᱤᱭᱳ ᱨᱮᱵᱚᱱ ᱧᱮᱞᱟ᱾ ᱱᱤᱭᱟᱹ ᱢᱮᱱ ᱠᱟᱛᱮ ᱜᱮ ᱤᱧ ᱡᱚᱦᱟᱨᱤᱧ ᱪᱟᱞᱮᱫ ᱠᱟᱱᱟ᱾ ᱡᱚᱦᱟᱨ᱾ ᱛᱮᱦᱮᱧ ᱟᱹᱰᱤ ᱨᱟᱹᱥᱠᱟᱹ ᱨᱮᱭᱟᱜ ᱫᱤᱱ ᱠᱟᱱᱟ᱾ ᱡᱟᱦᱟᱸᱭ ᱰᱚᱠᱴᱚᱨ ᱫᱷᱚᱱᱤ ᱥᱚᱨᱮᱱ, ᱵᱳᱣᱟᱨᱤ ᱡᱳᱨ ᱵᱚᱱ ᱵᱟᱰᱟᱭ ᱜᱮᱭᱟ, ᱟᱨ ᱱᱩᱭᱟᱜ ᱩᱯᱨᱩᱢ ᱵᱟᱝ ᱞᱟᱹᱭ ᱦᱩᱭᱩᱜᱼᱟ, ᱢᱮᱱᱠᱷᱟᱱ ᱛᱮᱦᱮᱧ ᱟᱹᱰᱤ ᱥᱟᱹᱜᱩᱱ ᱫᱤᱱ ᱠᱟᱱᱟ᱾ ᱟᱡ ᱵᱟᱵᱟᱣᱟᱜ ᱡᱟᱦᱟᱸ ᱨᱟᱢ ᱯᱨᱟᱜᱟᱱᱮᱛ, ᱨᱟᱢ ᱥᱚᱨᱮᱱᱮ ᱛᱟᱦᱮᱸ ᱠᱟᱱ ᱯᱨᱟᱜᱟᱱᱮᱛ, ᱩᱱᱤᱭᱟᱜ ᱡᱚᱱᱚᱢ ᱢᱟᱦᱟ ᱚᱠᱛᱮ ᱨᱮ ᱛᱮᱦᱮᱧ ᱟᱭᱟᱜ ᱟᱹᱛᱩ, ᱡᱚᱱᱚᱢ ᱟᱹᱛᱩᱭ ᱦᱮᱡ ᱠᱟᱱ ᱵᱳᱣᱟᱨᱤ ᱡᱳᱨ᱾ ᱟᱫᱚ ᱦᱚᱯᱚᱱ ᱵᱟ, ᱤᱧᱟᱹᱜ ᱤᱭᱩᱴᱤᱭᱩᱵᱽ ᱪᱮᱱᱮᱞ, ᱟᱵᱚ ᱥᱟᱱᱛᱟᱲ ᱠᱚᱣᱟᱜ ᱤᱭᱩᱴᱤᱭᱩᱵᱽ ᱪᱮᱱᱮᱞ ᱢᱟᱱᱪᱟᱱ ᱦᱟᱸᱥᱫᱟ ᱢᱟᱯᱟᱱᱡᱷᱤ ᱨᱮ ᱟᱢᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱭᱥᱮ ᱢᱟ ᱟᱞᱟᱝ ᱫᱩᱠ ᱥᱩᱠ ᱨᱮ ᱥᱮ ᱥᱟᱶᱛᱟ ᱨᱮᱭᱟᱜ ᱥᱮ ᱫᱤᱥᱚᱢ ᱨᱮᱭᱟᱜ ᱭᱟ ᱨᱟᱭᱨᱤᱛ ᱨᱮ ᱟᱹᱰᱤ ᱜᱟᱱ ᱵᱚᱱ ᱜᱟᱞᱢᱟᱨᱟᱣᱟ᱾ ᱱᱤᱛ ᱢᱳᱵᱟᱭᱤᱞ ᱨᱮ ᱟᱹᱰᱤ ᱥᱩᱵᱤᱫᱷᱟ ᱢᱮᱱᱟᱜᱼᱟ᱾ ᱢᱮᱱᱠᱷᱟᱱ ᱛᱮᱦᱮᱧ ᱡᱟᱦᱟᱸ ᱨᱟᱢ ᱯᱨᱟᱜᱟᱱᱟᱛ ᱟᱜ ᱡᱚᱱᱚᱢ ᱢᱟᱦᱟ ᱠᱟᱱᱟ, ᱚᱱᱟ ᱚᱠᱛᱮ ᱨᱮ ᱱᱚᱰᱮᱱ ᱠᱚ ᱟᱵᱚ ᱫᱤᱥᱚᱢ ᱞᱟᱹᱜᱤᱫ ᱭᱟ ᱥᱟᱶᱛᱟ ᱞᱟᱹᱜᱤᱫ ᱭᱟ ᱥᱚᱢᱟᱡᱽ ᱞᱟᱹᱜᱤᱫ ᱪᱮᱫ ᱥᱟᱸᱫᱮᱥᱮᱢ ᱮᱢ ᱠᱮᱭᱟ? ᱱᱮᱦᱚᱨ ᱥᱟᱞᱟᱜ ᱵᱟᱰᱟᱭ ᱥᱟᱱᱟᱭᱮᱫ ᱞᱮᱭᱟ᱾ ᱟᱹᱰᱤ ᱟᱹᱰᱤ ᱥᱟᱨᱦᱟᱣ ᱢᱟᱱᱪᱟᱱ᱾ ᱤᱧ ᱦᱚᱸ ᱱᱤᱛᱚᱜ ᱢᱟᱧ ᱦᱟᱲᱟᱢ ᱤᱫᱤᱜ ᱛᱮ ᱫᱤᱥᱟᱹ ᱦᱚᱸ ᱠᱚᱢᱡᱳᱨ ᱧᱚᱜ ᱟᱠᱟᱫ ᱛᱤᱧᱟ, ᱟᱢ ᱦᱚᱸ ᱵᱟᱹᱧ ᱧᱮᱞ ᱴᱷᱤᱠᱮᱫ ᱢᱮ ᱛᱟᱦᱮᱸᱜᱼᱟ᱾ ᱟᱫᱚ ᱤᱧ ᱦᱚᱸ ᱱᱚᱣᱟ ᱚᱠᱛᱮ ᱫᱚ ᱯᱟᱹᱦᱤᱞ ᱪᱷᱚᱴ ᱜᱤᱧ ᱥᱮᱞᱮᱫ ᱠᱟᱱᱟ᱾ ᱡᱟᱵᱟᱭ ᱱᱮᱣᱛᱟ ᱞᱮᱫ ᱠᱚ ᱥᱟᱱᱟᱢ ᱠᱚ ᱥᱮᱴᱮᱨ ᱟᱠᱟᱱ ᱛᱟᱦᱮᱸᱫ᱾ ᱟᱨ ᱚᱸᱰᱮ ᱢᱟᱞᱭᱟᱨᱯᱚᱱ ᱛᱟᱭᱚᱢ ᱛᱮ ᱯᱨᱳᱜᱨᱟᱢ ᱛᱟᱦᱮᱸ ᱠᱟᱱᱟ ᱢᱤᱫᱴᱮᱡ, ᱵᱚᱞᱮ ᱮᱣᱮᱨᱱᱮᱥ ᱞᱟᱹᱜᱤᱫ᱾ ᱤᱧ ᱠᱚ ᱠᱷᱚᱡ ᱢᱤᱫᱴᱮᱡ ᱠᱚᱲᱟᱭ ᱦᱮᱡ ᱮᱱᱟ, ᱩᱱᱤ ᱞᱟᱹᱭ ᱵᱟᱲᱟᱣᱟᱫ ᱠᱚᱣᱟ᱾ ᱤᱱᱟᱹ ᱛᱟᱭᱚᱢ ᱫᱚ ᱠᱚᱢᱯᱤᱴᱤᱥᱚᱱ ᱛᱟᱦᱮᱸ ᱠᱟᱱᱟ, ᱟᱹᱰᱤ ᱟᱱᱤᱭᱩᱡᱩᱣᱟᱞ ᱠᱚᱢᱯᱤᱴᱤᱥᱚᱱ, ᱮᱱᱮᱡ ᱠᱚᱨᱮᱱᱟᱜ ᱫᱚ ᱵᱟᱝ ᱛᱟᱦᱮᱸ ᱠᱟᱱᱟ, ᱟᱵᱚᱣᱟᱜ ᱴᱨᱟᱭᱵᱟᱞ ᱠᱚᱣᱟᱜ ᱴᱨᱮᱰᱤᱥᱚᱱᱟᱞ ᱤᱱᱥᱴᱨᱩᱢᱮᱱᱴ ᱟᱨ ᱚᱱᱟ ᱥᱚᱢᱚᱭ ᱥᱮᱨᱮᱧ, ᱡᱮᱞᱮᱠᱟ ᱛᱤᱨᱭᱳ ᱚᱨᱚᱝᱟ, ᱤᱱᱟᱹ ᱠᱟᱛᱮ ᱵᱟᱱᱟᱢ ᱤᱭᱟᱹᱭᱟ, ᱚᱱᱟ ᱠᱚ ᱦᱩᱭᱱᱟ᱾ ᱚᱱᱟ ᱠᱟᱛᱮ ᱯᱨᱟᱭᱤᱡᱽ ᱞᱮ ᱮᱢᱟ ᱠᱚᱣᱟ᱾ ᱟᱫᱚ ᱚᱱᱟ ᱫᱚ ᱢᱮᱥᱮᱡᱽ ᱫᱚᱠᱚ ᱠᱩᱞᱤ ᱠᱤᱫᱤᱧᱟ, ᱵᱚᱞᱮ, "ᱟᱢᱟᱜ ᱢᱮᱥᱮᱡᱽ ᱫᱚ ᱪᱮᱫ?" ᱢᱮᱥᱮᱡᱽ ᱢᱮᱛᱟᱫ ᱠᱚᱣᱟ, ᱵᱚᱞᱮ, ᱤᱧ ᱵᱟᱵᱟ 70 ᱨᱮ ᱯᱨᱮᱥᱤᱰᱮᱱᱴ ᱠᱷᱚᱡ ᱮᱣᱟᱨᱰ ᱮ ᱧᱟᱢ ᱞᱮᱫᱟ, ᱵᱚᱞᱮ, ᱦᱚᱲᱟᱜ ᱵᱷᱟᱹᱞᱟᱹᱭ ᱥᱮ ᱥᱚᱢᱟᱡᱽ ᱠᱮ ᱨᱟᱥᱴᱨᱚᱯᱚᱛᱤ ᱮᱣᱟᱨᱰ᱾ ᱨᱟᱥᱴᱨᱚᱯᱚᱛᱤ ᱠᱷᱚᱡ ᱮᱣᱟᱨᱰ ᱮ ᱧᱟᱢ ᱞᱮᱫᱟ᱾ ᱟᱨ ᱚᱱᱟ ᱫᱚ ᱱᱚᱣᱟ ᱤᱭᱟᱹᱛᱤᱧ ᱫᱤᱥᱟᱹᱭᱮᱫᱟ, ᱤᱧ ᱤᱝᱞᱮᱱᱰ ᱪᱟᱞᱟᱣ ᱠᱟᱛᱮ ᱟᱹᱰᱤ ᱫᱤᱱ ᱵᱟᱫ ᱤᱧ ᱦᱮᱡ ᱮᱱᱟ, 70 ᱨᱮ᱾ ᱩᱱᱤ ᱫᱚ ᱚᱲᱟᱜ ᱨᱮ ᱵᱟᱭ ᱛᱟᱦᱮᱸ ᱠᱟᱱᱟ᱾ ᱠᱩᱞᱤ ᱠᱚ ᱚᱠᱟᱭᱮᱱᱟᱭ? ᱟᱫᱚ ᱠᱚ ᱢᱮᱱᱫᱟ, "ᱩᱱᱤ ᱫᱤᱞᱞᱤ ᱨᱮ ᱩᱱᱤ ᱯᱨᱮᱥᱤᱰᱮᱱᱴ ᱴᱷᱮᱡ ᱠᱚ ᱤᱫᱤ ᱟᱠᱟᱫᱮᱭᱟ᱾" ᱟᱨ ᱛᱟᱭᱚᱢ ᱛᱮᱧ ᱵᱟᱰᱟᱭ ᱠᱮᱫᱟ ᱵᱚᱞᱮ ᱩᱱᱤ ᱫᱚ ᱮᱣᱟᱨᱰ ᱦᱟᱛᱟᱣ ᱮ ᱪᱟᱞᱟᱣ ᱞᱮᱱᱟ᱾ ᱟᱨ ᱚᱱᱟ ᱨᱮᱭᱟᱜ ᱢᱤᱫᱴᱮᱡ ᱠᱩᱥᱤ ᱨᱮᱭᱟᱜ ᱠᱟᱛᱷᱟ ᱫᱚ, ᱩᱱᱟᱹᱜ ᱫᱤᱱ ᱵᱟᱫ ᱪᱟᱞᱟᱣᱮᱱ ᱵᱚᱪᱷᱚᱨ ᱫᱚ ᱱᱟᱣᱟ ᱯᱨᱮᱥᱤᱰᱮᱱᱴ ᱫᱨᱚᱯᱚᱫᱤ ᱢᱩᱨᱢᱩ ᱠᱚ ᱟᱵᱚᱨᱮᱱ ᱠᱟᱱᱟ, ᱩᱱᱤ ᱤᱧᱤᱧ ᱧᱟᱯᱟᱢ ᱟᱹᱜᱩ ᱠᱮᱫᱮᱭᱟ᱾ ᱛᱚ ᱚᱱᱟ ᱤᱭᱟᱹᱛᱮ ᱟᱹᱰᱤ ᱨᱟᱹᱥᱠᱟᱹ ᱨᱮᱭᱟᱜ ᱟᱞᱮ ᱯᱚᱨᱤᱵᱟᱨ ᱞᱟᱹᱜᱤᱫ ᱥᱮ ᱟᱵᱚ ᱦᱚᱲ ᱦᱚᱯᱚᱱ ᱞᱟᱹᱜᱤᱫ᱾ ᱟᱨ ᱢᱮᱥᱮᱡᱽ ᱫᱚ ᱱᱚᱣᱟᱧ ᱮᱢᱟᱜ ᱠᱚᱣᱟ ᱟᱵᱚ ᱱᱚᱰᱮᱱ ᱠᱚ ᱦᱚᱲ ᱠᱚ, ᱡᱮᱞᱮᱠᱟ ᱤᱧ ᱵᱟᱵᱟ ᱛᱟᱦᱮᱸ ᱡᱚᱠᱷᱟᱡ ᱡᱟ ᱠᱚᱭ ᱥᱚᱢᱟᱡᱽ ᱵᱟᱵᱚᱫ ᱛᱮ ᱠᱟᱹᱢᱤ ᱠᱟᱱ ᱛᱟᱦᱮᱸᱫ, ᱩᱱᱤ ᱠᱷᱚᱡ ᱵᱚᱱ ᱪᱮᱫ᱾ ᱟᱨ ᱟᱯᱮ ᱦᱚᱸ ᱱᱚᱰᱮᱱ ᱠᱚ ᱛᱤᱱᱟᱹᱜ ᱢᱮᱱᱟᱜ ᱠᱚᱣᱟ ᱥᱮ ᱢᱮᱱᱟᱜ ᱯᱮᱭᱟ ᱥᱮ ᱤᱧ ᱦᱚᱸ, ᱟᱵᱚ ᱦᱚᱸ ᱚᱱᱠᱟᱱ ᱠᱟᱹᱢᱤ ᱵᱚᱱ ᱵᱟᱲᱦᱟᱣ ᱤᱫᱤᱭᱟ᱾ ᱟᱨ ᱠᱷᱟᱥ ᱠᱟᱨᱠᱮ ᱚᱞᱚᱜ ᱯᱟᱲᱦᱟᱣ ᱪᱮᱫ ᱞᱟᱹᱜᱤᱫ ᱡᱮᱢᱚᱱ ᱮᱴᱟᱜ ᱠᱚ ᱞᱮᱠᱟ ᱠᱚ ᱵᱟᱲᱦᱟᱣ ᱠᱟᱱᱟ, ᱚᱱᱠᱟ ᱟᱵᱚ ᱵᱚᱱ ᱵᱟᱲᱦᱟᱣ ᱤᱫᱤᱭᱟ᱾ ᱟᱨ ᱥᱚᱸᱜᱮ ᱥᱚᱸᱜᱮ ᱫᱚ ᱟᱵᱚ ᱠᱟᱞᱪᱟᱨ, ᱴᱨᱮᱰᱤᱥᱚᱱ ᱛᱤᱱᱟᱹᱜ ᱢᱮᱱᱟᱜᱼᱟ, ᱨᱤᱛᱤ ᱨᱮᱣᱟᱡᱽ ᱥᱟᱱᱟᱢ ᱵᱚᱱ ᱵᱟᱧᱪᱟᱣ ᱤᱫᱤᱭᱟ᱾ ᱟᱫᱚ ᱤᱱᱟᱹᱜᱮ ᱢᱮᱛᱟᱜ ᱠᱚᱣᱟ, ᱤᱱᱟᱹᱜᱮ ᱥᱟᱸᱫᱮᱥ ᱫᱚᱧ ᱮᱢᱟᱫ ᱠᱚᱣᱟ᱾ ᱟᱨ ᱢᱮᱱ ᱦᱚᱸ ᱱᱚᱣᱟᱧ ᱢᱮᱛᱟᱜ ᱠᱚᱣᱟ, ᱱᱤᱛ ᱫᱚ ᱛᱤᱱᱟᱹᱜ ᱢᱤᱫ ᱵᱟᱨ ᱵᱚᱪᱷᱚᱨ ᱡᱤᱣᱮᱫ ᱢᱮᱱᱟᱜ ᱞᱤᱧ, ᱡᱟ ᱵᱚᱪᱷᱚᱨ ᱞᱤᱧ ᱠᱩᱨᱩᱢᱩᱴᱩᱭᱟ ᱥᱩᱨᱮ᱾ ᱟᱪᱪᱷᱟ, ᱟᱹᱰᱤ ᱟᱹᱰᱤ ᱥᱟᱨᱦᱟᱣ ᱦᱚᱯᱚᱱ ᱵᱟ᱾ ᱢᱤᱫᱴᱮᱡ ᱵᱟᱰᱟᱭ ᱥᱟᱱᱟ ᱞᱮᱭᱟ, ᱟᱢ ᱯᱨᱟᱭᱢᱟᱨᱤ ᱥᱠᱩᱞ ᱠᱷᱚᱱᱟᱜ ᱱᱟᱥᱮᱭᱟᱜ ᱥᱴᱟᱰᱤ ᱯᱤᱨᱤᱭᱚᱰ ᱨᱮᱱᱟᱜ ᱠᱟᱛᱷᱟ ᱞᱟᱹᱭ ᱢᱮ, ᱯᱟᱲᱦᱟᱣ ᱨᱮᱭᱟᱜ ᱠᱟᱛᱷᱟ ᱞᱟᱹᱭ ᱢᱮ᱾ ᱟᱫᱚ ᱚᱱᱟ ᱦᱚᱸ ᱢᱤᱫᱴᱮᱡ ᱥᱴᱳᱨᱤ ᱠᱤᱛᱟᱹᱵ ᱦᱚᱸᱧ ᱚᱞ ᱠᱟᱫᱟ ᱤᱧ ᱵᱟᱵᱚᱫ ᱛᱮ᱾ ᱦᱮᱸ᱾ ᱚᱱᱟ ᱡᱚᱠᱷᱟᱡ ᱫᱚ, ᱟᱞᱮ ᱡᱚᱠᱷᱟᱡ ᱫᱚ, ᱟᱞᱮ ᱡᱚᱠᱷᱟᱡ ᱵᱚᱞᱮ ᱤᱝᱨᱮᱡᱽ ᱨᱟᱡᱽ ᱡᱚᱠᱷᱟᱡ, ᱤᱧ ᱫᱚᱧ ᱡᱟᱱᱟᱢ ᱞᱮᱱᱟ 1935 ᱨᱮ᱾ ᱩᱱ ᱡᱚᱠᱷᱟᱡ ᱫᱚ ᱱᱚᱣᱟ ᱮᱨᱤᱭᱟ ᱨᱮ ᱮᱠᱮᱱ ᱢᱤᱫᱴᱮᱡ ᱞᱳᱣᱟᱨ ᱥᱠᱩᱞ ᱛᱟᱦᱮᱸ ᱠᱟᱱᱟ ᱟᱞᱮ ᱟᱛᱳ ᱨᱮ, ᱵᱳᱣᱟᱲ ᱨᱮ᱾ ᱟᱨ ᱚᱱᱟᱨᱮ ᱥᱟᱱᱟᱢ ᱟᱰᱮ ᱯᱟᱥᱮ ᱨᱮᱱ ᱜᱤᱫᱽᱨᱟᱹ ᱠᱚ ᱦᱤᱡᱩᱜ ᱠᱟᱱᱟ, ᱠᱷᱟᱥ ᱠᱟᱨᱠᱮ ᱫᱤᱠᱩ ᱜᱤᱫᱽᱨᱟᱹ ᱠᱚ᱾ ᱟᱨ ᱚᱸᱰᱮ ᱤᱭᱟᱹ ᱠᱟᱛᱮ ᱫᱚ ᱱᱤᱭᱟᱨᱮᱥᱴ ᱢᱤᱰᱤᱞ ᱥᱠᱩᱞ ᱛᱟᱦᱮᱱᱟ ᱜᱟᱝᱴᱤ, ᱴᱷᱟᱹᱠᱩᱨ ᱜᱟᱝᱴᱤ᱾ ᱟᱫᱚ ᱚᱸᱰᱮ ᱯᱟᱭᱫᱮᱞᱤᱧ ᱪᱟᱞᱟᱜ ᱠᱟᱱ ᱛᱟᱦᱮᱸᱫ᱾ ᱯᱟᱭᱫᱮᱞ ᱫᱚ ᱪᱮᱫ ᱞᱮᱠᱟ, ᱚᱱᱟ ᱥᱚᱲᱚᱠ ᱫᱚ ᱱᱚᱝᱠᱟ ᱟᱹᱰᱤ ᱴᱟᱲᱦᱟ ᱢᱮᱱᱟᱜᱼᱟ, ᱤᱧ ᱫᱚ ᱠᱷᱮᱛ ᱠᱷᱮᱛ ᱤᱧ ᱫᱟᱹᱲᱮᱫ ᱛᱟᱦᱮᱸᱫ᱾ ᱴᱷᱟᱹᱠᱩᱨ ᱜᱟᱝᱴᱤ ᱵᱞᱚᱠ, ᱦᱮᱸ, ᱱᱚᱰᱮ ᱠᱷᱚᱱ ᱞᱟᱜᱽᱵᱷᱟᱜᱽ 20 ᱠᱤᱞᱳᱢᱤᱴᱟᱨ᱾ ᱦᱮᱸ, ᱦᱮᱸ᱾ ᱴᱷᱟᱹᱠᱩᱨ ᱜᱟᱝᱴᱤ ᱫᱚ ᱥᱮᱫᱟᱭ ᱫᱚ ᱢᱮᱱᱮᱫ ᱛᱟᱦᱮᱸᱫ 5-6 ᱢᱟᱭᱤᱞ ᱦᱮᱸ ᱠᱤᱛᱱᱟ ᱦᱮ ᱡᱤ᱾ ᱛᱟᱭᱚᱢ ᱛᱮ ᱠᱤᱞᱳᱢᱤᱴᱟᱨ ᱪᱟᱵᱟᱭᱮᱱ᱾ ᱟᱫᱚ ᱚᱸᱰᱮᱧ ᱪᱟᱞᱟᱣᱱᱟ, ᱪᱟᱞᱟᱣ ᱠᱟᱛᱮ ᱛᱷᱚᱲᱟ ᱫᱤᱱ ᱵᱟᱫᱽ ᱤᱧ ᱟᱥᱠᱮᱛ ᱮᱱᱟ᱾ ᱟᱨ ᱟᱥᱠᱮᱛ ᱮᱱ ᱠᱷᱟᱡ ᱫᱚ ᱤᱱᱟᱹ ᱚᱠᱛᱮ ᱨᱮᱜᱮ ᱤᱧ ᱫᱤᱫᱤ, ᱢᱟᱨᱟᱝ ᱫᱤᱫᱤ ᱨᱟᱡᱟ ᱵᱤᱴᱷᱟᱹ ᱨᱮᱠᱚ ᱯᱟᱹᱦᱤᱞ ᱜᱮ ᱵᱟᱯᱞᱟ ᱟᱠᱟᱫ ᱛᱮ ᱚᱸᱰᱮ ᱢᱤᱰᱤᱞ ᱥᱠᱩᱞ ᱠᱚ ᱠᱷᱩᱞᱟᱹᱣ ᱠᱮᱫᱟ ᱨᱟᱡᱟ ᱵᱤᱴᱷᱟᱹ ᱨᱮ᱾ ᱟᱫᱚ ᱚᱸᱰᱮ ᱜᱤᱧ ᱪᱟᱞᱟᱣᱱᱟ ᱟᱨ ᱤᱧ ᱫᱤᱫᱤ ᱴᱷᱮᱡ ᱥᱚᱸᱜᱮ ᱛᱮᱜᱮ ᱛᱟᱦᱮᱸ ᱠᱟᱛᱮ ᱚᱸᱰᱮ ᱠᱷᱚᱡ ᱢᱤᱰᱤᱞ ᱤᱧ ᱯᱟᱥ ᱠᱮᱫᱟ 1947 ᱨᱮ᱾ 1947 ᱨᱮ᱾ ᱫᱤᱥᱟᱹᱭᱟ, 47 ᱫᱚ ᱱᱚᱣᱟ ᱤᱭᱟᱹᱛᱮ ᱵᱚᱞᱮ ᱤᱱᱰᱤᱯᱮᱱᱰᱮᱱᱥ ᱦᱩᱭᱱᱟ ᱛᱚ᱾ ᱟᱫᱚ ᱚᱸᱰᱮ ᱡᱷᱟᱱᱰᱟ ᱣᱟᱱ ᱛᱮᱞᱮ ᱜᱤᱫᱽᱨᱟᱹ ᱠᱚᱠᱚ ᱟᱹᱪᱩᱨ ᱦᱚᱪᱚᱭᱮᱫ ᱞᱮ ᱛᱟᱦᱮᱸᱫ ᱟᱛᱳ ᱠᱚᱨᱮ, ᱤᱱᱟᱹ ᱠᱟᱛᱮ ᱢᱤᱴᱷᱟᱹᱭ ᱠᱚᱠᱚ ᱮᱢᱟᱫ ᱞᱮ ᱛᱟᱦᱮᱸᱫ᱾ ᱟᱫᱚ ᱚᱸᱰᱮ ᱦᱚᱸ ᱢᱤᱰᱤᱞ ᱦᱚᱸᱧ ᱯᱟᱥ ᱠᱷᱟᱱ, ᱱᱮᱛᱟᱨ ᱛᱚ ᱚᱠᱟᱛᱮᱢ ᱪᱟᱞᱟᱜᱼᱟ ᱯᱟᱲᱦᱟᱣ, ᱚᱠᱚᱭ ᱜᱮ ᱠᱷᱚᱵᱚᱨ ᱵᱟᱝ ᱵᱟᱰᱟᱭ᱾ ᱛᱟᱭᱚᱢ ᱛᱮᱞᱮ ᱵᱟᱰᱟᱭ ᱠᱮᱫᱟ ᱵᱚᱞᱮ, ᱦᱮᱸ, ᱱᱚᱣᱟ, ᱦᱮᱸ, ᱦᱟᱡᱟᱨᱤᱵᱟᱜᱽ, ᱚᱠᱟ ᱠᱚᱨᱮ ᱪᱚ ᱟᱹᱰᱤ ᱥᱟᱺᱜᱤᱧ ᱥᱟᱺᱜᱤᱧ᱾ ᱚᱱᱠᱟ ᱚᱱᱠᱟ ᱛᱮᱜᱮᱧ ᱛᱟᱭᱚᱢ ᱮᱱᱟ᱾ ᱟᱫᱚ ᱛᱟᱭᱚᱢ ᱮᱱ ᱠᱷᱟᱡ ᱫᱚ ᱟᱴᱷᱣᱟ ᱠᱞᱟᱥ ᱫᱚ ᱪᱟᱞᱟᱣ ᱮᱱᱟ, ᱦᱚᱨ ᱨᱮᱧ ᱧᱟᱢ ᱠᱮᱫᱟ ᱢᱤᱫᱴᱮᱱ ᱥᱠᱩᱞ ᱦᱚᱛᱚᱜᱟᱢᱟ᱾ ᱚ, NG ᱦᱟᱭ ᱥᱠᱩᱞ᱾ ᱦᱮᱸ, ᱚᱸᱰᱮ ᱧᱩᱛᱩᱢ ᱪᱮᱫ ᱛᱟᱦᱮᱸ ᱠᱟᱱᱟ ᱵᱟᱹᱧ NG ᱦᱟᱭ ᱥᱠᱩᱞ, ᱱᱚᱵᱪᱚᱱᱫᱨᱚ ᱜᱷᱟᱥᱤᱨᱟᱢ ᱩᱪᱪᱚ ᱵᱤᱫᱽᱭᱟᱞᱚᱭ ᱯᱟᱛᱷᱟᱨᱜᱟᱢᱟ, ᱚᱸᱰᱮ ᱠᱷᱚᱱ ᱜᱮ ᱟᱞᱮ ᱦᱚᱸᱞᱮ ᱯᱟᱲᱦᱟᱣ ᱟᱠᱟᱱᱟ᱾ ᱚᱸᱰᱮᱧ ᱵᱷᱚᱨᱛᱤᱭᱮᱱᱟ᱾ ᱦᱮᱸ᱾ ᱚᱸᱰᱮ ᱵᱷᱚᱨᱛᱤ ᱠᱟᱛᱮ ᱟᱴᱷᱣᱟ ᱠᱞᱟᱥ ᱨᱮ, ᱟᱨ ᱟᱹᱰᱤ ᱢᱩᱥᱠᱤᱞ ᱩᱱ ᱡᱚᱠᱷᱟᱡ ᱫᱚ᱾ ᱩᱱ ᱡᱚᱠᱷᱟᱡ ᱫᱚ ᱫᱤᱱ ᱨᱮᱫᱚ ᱞᱮ ᱯᱟᱲᱦᱟᱜ ᱠᱟᱱ ᱛᱟᱦᱮᱸᱱᱟ ᱠᱩᱴᱷᱨᱤ ᱨᱮ ᱥᱮ ᱵᱟᱨᱟᱱᱰᱟ ᱠᱚᱨᱮ, ᱟᱨ ᱧᱤᱫᱟᱹ ᱫᱚ ᱚᱸᱰᱮ ᱜᱮᱞᱮ ᱜᱤᱛᱤᱡ ᱠᱟᱱ ᱛᱟᱦᱮᱸᱱᱟ᱾ ᱚᱸᱰᱮ ᱜᱤᱛᱤᱡ ᱞᱮᱱ ᱫᱚ ᱥᱮᱛᱟᱜ ᱵᱮᱲᱟ ᱛᱷᱚᱲᱟ ᱟᱯᱱᱟᱨ ᱡᱤᱱᱤᱥ ᱠᱚ ᱟᱨ ᱚᱱᱟ ᱠᱷᱚᱱ ᱠᱚᱥᱴᱚ ᱫᱚ ᱛᱟᱦᱮᱸ ᱠᱟᱱᱟ, ᱚᱸᱰᱮ ᱫᱚ ᱦᱟᱯᱛᱟ ᱨᱮ ᱢᱤᱫ ᱫᱤᱱ ᱢᱚᱱ ᱵᱨᱚᱛ ᱠᱚ ᱢᱟᱱᱟᱣ ᱠᱮᱫᱟ᱾ ᱦᱟᱯᱛᱟ ᱨᱮ ᱮᱠ ᱫᱤᱱ ᱱᱟᱦᱤ ᱵᱳᱞᱱᱟ ᱦᱟᱭ, ᱠᱚᱢᱭᱩᱱᱤᱠᱮᱴ ᱱᱟᱦᱤ ᱠᱟᱨᱱᱟ ᱦᱟᱭ ᱠᱤᱥᱤ ᱥᱮ, ᱵᱚᱞᱮ ᱞᱤᱠᱷᱤᱛ ᱛᱮᱫᱚ ᱢᱤᱫ ᱫᱚᱢ ᱜᱮ, ᱨᱚᱲ ᱛᱮᱫᱚ ᱵᱟᱝ᱾ ᱟᱫᱚ ᱚᱸᱰᱮ ᱪᱟᱞᱟᱣ ᱠᱟᱛᱮ ᱦᱚᱸ ᱛᱟᱢᱟᱥᱟ ᱦᱩᱭᱱᱟ ᱪᱮᱫ, ᱵᱚᱞᱮ ᱤᱧ ᱫᱚ ᱟᱴᱷᱣᱟ ᱠᱞᱟᱥ ᱨᱮ ᱵᱤᱰᱟᱹᱣ ᱫᱚ ᱵᱟᱹᱧ ᱮᱢ ᱫᱟᱲᱮᱭᱟᱫᱟ᱾ ᱯᱟᱛᱷᱟᱨᱜᱟᱢᱟ ᱦᱟᱭ ᱥᱠᱩᱞ ᱠᱷᱚᱡ? ᱦᱮᱸ, ᱚᱸᱰᱮ ᱯᱟᱛᱷᱟᱨᱜᱟᱢᱟ᱾ ᱪᱮᱫᱟᱜ ᱡᱮ ᱚᱸᱰᱮ ᱫᱚ ᱠᱟᱞᱟ ᱡᱟᱨ ᱧᱟᱢ ᱞᱮᱫᱟ᱾ ᱟᱨ ᱠᱟᱞᱟ ᱡᱟᱨ ᱧᱟᱢ ᱞᱤᱫᱤᱧᱟ, ᱩᱱ ᱡᱚᱠᱷᱟᱡ ᱫᱚ ᱟᱹᱰᱤ ᱟᱸᱴ ᱧᱟᱧᱟᱢ ᱠᱟᱱ ᱛᱟᱦᱮᱸᱱᱟ᱾ ᱟᱪᱪᱷᱟ᱾ ᱟᱨ ᱯᱟᱛᱷᱟᱨᱜᱟᱢᱟ ᱯᱷᱮᱰ ᱨᱮ ᱢᱤᱫᱴᱮᱡ ᱟᱹᱛᱩ ᱢᱮᱱᱟᱜᱼᱟ, ᱵᱟᱹᱧ ᱫᱤᱥᱟᱹᱭᱮᱫᱟ, ᱚᱸᱰᱮ ᱤᱧ ᱛᱮᱧᱟᱝ ᱢᱤᱫᱴᱮᱡ ᱛᱟᱦᱮᱸ ᱠᱟᱱᱟ᱾ ᱩᱱᱤ ᱫᱚ ᱥᱠᱩᱞ ᱢᱟᱦᱟᱥᱚᱭ ᱛᱟᱦᱮᱸ ᱠᱟᱱᱟ ᱟᱨ ᱡᱟᱹᱲᱤ ᱵᱩᱴᱤ ᱵᱟᱞᱟ᱾ ᱟᱪᱪᱷᱟ᱾ ᱟᱨ ᱟᱥᱚᱞ ᱚᱲᱟᱜ ᱫᱚ ᱤᱧ ᱫᱤᱫᱤ ᱫᱚ ᱱᱚᱣᱟ ᱥᱤᱢᱲᱟᱹ ᱥᱮᱫ ᱨᱮ ᱛᱟᱦᱮᱸ ᱠᱟᱱᱟ᱾ ᱱᱤᱢᱟᱹ ᱚᱸᱰᱮ ᱜᱮ᱾ ᱟᱫᱚ ᱚᱸᱰᱮ ᱚᱲᱟᱜ ᱨᱮ ᱤᱫᱤ ᱠᱤᱫᱤᱧᱟ, ᱯᱟᱛᱷᱟᱨᱜᱟᱢᱟ ᱨᱮ ᱤᱱᱟᱹ ᱠᱟᱛᱮ ᱡᱟᱹᱲᱤ ᱵᱩᱴᱤ ᱠᱚ ᱮᱢᱟᱫᱤᱧᱟ᱾ ᱤᱱᱟᱹᱛᱮ ᱛᱚᱯᱟᱜ ᱠᱤᱫᱤᱧᱟ᱾ ᱟᱨᱮ ᱴᱷᱤᱠ ᱠᱤᱫᱤᱧᱟ᱾ ᱟᱫᱚ ᱤᱱᱟᱹ ᱠᱟᱛᱮᱧ ᱵᱮᱥ ᱮᱱ ᱠᱷᱟᱱ ᱤᱧ ᱨᱩᱣᱟᱹᱲᱮᱱᱟ ᱟᱨᱦᱚᱸ ᱥᱠᱩᱞ, ᱢᱮᱱᱠᱷᱟᱱ ᱵᱤᱰᱟᱹᱣ ᱫᱚ ᱵᱟᱹᱧ ᱮᱢ ᱫᱟᱲᱮᱭᱟᱫᱟ᱾ ᱟᱫᱚ ᱵᱤᱰᱟᱹᱣ ᱵᱟᱹᱧ ᱮᱢ ᱫᱟᱲᱮᱭᱟᱫᱟ, ᱮᱱᱦᱚᱸ ᱦᱮᱰᱢᱟᱥᱴᱟᱨ ᱯᱨᱚᱢᱳᱥᱚᱱ ᱮ ᱮᱢᱟᱫᱤᱧᱟ᱾ ᱟᱨ ᱱᱤᱛ ᱦᱚᱸᱧ ᱫᱤᱥᱟᱹᱭᱮᱫ ᱛᱟᱭ ᱜᱮᱭᱟ ᱧᱩᱛᱩᱢ, ᱦᱟᱨᱤᱥ ᱛᱮᱣᱟᱨᱤ᱾ ᱦᱟᱨᱤᱥ ᱛᱮᱣᱟᱨᱤ᱾ ᱦᱮᱸ, ᱵᱟᱱᱫᱟᱱᱣᱟᱞ ᱨᱮᱱ ᱛᱟᱦᱮᱸ ᱠᱟᱱᱟ᱾ ᱟᱪᱪᱷᱟ᱾ ᱟᱫᱚ ᱯᱟᱥᱮ ᱯᱨᱚᱢᱳᱥᱚᱱ ᱮ ᱮᱢᱟᱫᱤᱧ ᱠᱷᱟᱱ ᱟᱫᱚ ᱛᱟᱦᱮᱱ ᱦᱩᱭᱮᱱ ᱛᱤᱧᱟᱹ ᱞᱟᱡᱟᱣ ᱛᱮ ᱢᱤᱫ ᱵᱚᱪᱷᱚᱨ᱾ ᱟᱫᱚ ᱛᱟᱭᱚᱢ ᱛᱮᱠᱚ ᱞᱟᱹᱭᱟᱹᱧ ᱠᱟᱱᱟ ᱜᱤᱫᱽᱨᱟᱹ ᱠᱚ, ᱮᱴᱟᱜ ᱜᱤᱫᱽᱨᱟᱹ ᱮᱱᱛᱮ, ᱜᱟᱛᱮ ᱠᱚ, "तुमसे बहुत खुश हैं जी तिवारी जी।" "काहे खुश हैं जी?" "तिवारी जी समझते हैं कि आप अंग्रेजी बहुत जानते हैं।" ᱟᱫᱚ ᱟᱝᱨᱮᱡᱤ ᱫᱚ ᱱᱚᱝᱠᱟ ᱵᱚᱞᱮᱧ ᱵᱟᱰᱟᱭ ᱠᱟᱱ ᱛᱟᱦᱮᱸᱫ ᱤᱧ ᱫᱚ, ᱤᱭᱟᱝ ᱢᱮᱱᱥ ᱮᱥᱮ ᱠᱤᱛᱟᱹᱵ ᱛᱟᱦᱮᱸ ᱠᱟᱱᱟ ᱢᱤᱫᱴᱮᱡ᱾ ᱚᱱᱟ 15-20ᱴᱤ ᱮᱥᱮ ᱛᱟᱦᱮᱸ ᱠᱟᱱᱟ᱾ ᱥᱤᱢᱯᱚᱞ, ᱠᱟᱣ ᱤᱡ ᱮ ᱯᱷᱳᱨ ᱯᱷᱩᱴᱮᱰ ᱮᱱᱤᱢᱟᱞ, ᱚᱱᱠᱟ ᱚᱱᱠᱟ᱾ ᱚᱱᱟ ᱫᱚᱧ ᱨᱟᱴᱟ ᱪᱟᱵᱟᱣ ᱟᱠᱟᱫ ᱛᱟᱦᱮᱸᱫ᱾ ᱟᱪᱪᱷᱟ᱾ ᱟᱫᱚ ᱚᱱᱟ ᱛᱮᱜᱮ ᱵᱩᱡᱷᱟᱹᱣ ᱟᱝᱨᱮᱡᱤ ᱵᱚᱦᱩᱛ ᱡᱟᱱᱛᱟ ᱦᱟᱭ᱾ ᱛᱚ ᱯᱨᱚᱢᱳᱥᱚᱱ ᱮᱢ ᱢᱤᱫ ᱵᱚᱪᱷᱚᱨ ᱛᱟᱦᱮᱸᱭᱮᱱᱟ ᱱᱟᱣᱟ ᱠᱞᱟᱥ᱾ ᱛᱟᱨᱯᱚᱨᱮ ᱵᱚᱞᱮ ᱤᱧ ᱫᱚ 10ᱣᱟᱸ ᱠᱞᱟᱥ ᱡᱮᱞᱟ ᱥᱠᱩᱞ ᱤᱧ ᱦᱮᱡ ᱮᱱᱟ ᱫᱩᱢᱠᱟ᱾ ᱟᱨ ᱚᱸᱰᱮ ᱜᱮ ᱤᱧ ᱱᱤᱛ ᱦᱚᱸᱧ ᱞᱟᱹᱭᱫᱟ, ᱞᱟᱹᱭ ᱟᱯᱮ ᱠᱟᱱᱟ, ᱚᱸᱰᱮ ᱜᱮ ᱤᱧᱟᱹᱜ ᱢᱮᱫ ᱫᱚ ᱢᱟᱨᱥᱟᱞ ᱮᱱ ᱛᱤᱧᱟᱹ ᱟᱨ ᱥᱳᱪ ᱵᱤᱪᱟᱨ ᱦᱚᱸ ᱵᱚᱫᱚᱞ᱾ ᱟᱨ ᱚᱸᱰᱮ ᱠᱷᱚᱡ ᱜᱮ, ᱚᱸᱰᱮ ᱪᱟᱞᱟᱣ ᱠᱟᱛᱮ ᱜᱤᱧ ᱰᱤᱥᱟᱭᱤᱰ ᱠᱮᱫᱟ ᱵᱚᱞᱮ ᱰᱟᱠᱛᱚᱨᱤᱧ ᱵᱮᱱᱟᱜᱼᱟ᱾ ᱟᱫᱚ ᱪᱤᱠᱟᱛᱮ ᱵᱚᱞᱮ ᱤᱧ ᱰᱤᱥᱟᱭᱤᱰ ᱠᱮᱫᱟ, ᱚᱱᱟ ᱨᱮᱭᱟᱜ ᱢᱤᱫᱴᱮᱡ ᱠᱟᱹᱦᱱᱤ ᱢᱮᱱᱟᱜᱼᱟ᱾ ᱦᱮᱸ, ᱵᱚᱞ ᱢᱮ᱾ ᱩᱱ ᱡᱚᱠᱷᱟᱡ ᱫᱚ ᱡᱮᱞᱟ ᱥᱠᱩᱞ ᱫᱚ ᱟᱹᱰᱤ ᱱᱟᱢᱤ, ᱟᱨ ᱢᱚᱴᱷᱮ ᱯᱮᱭᱟ ᱜᱮ ᱛᱟᱦᱮᱸ ᱠᱟᱱᱟ ᱦᱟᱭ ᱥᱠᱩᱞ ᱚᱱᱟ ᱡᱟᱢᱟᱱᱟ ᱨᱮ᱾ ᱢᱤᱫᱴᱮᱡ ᱜᱳᱰᱰᱟ ᱨᱮ ᱛᱟᱦᱮᱸ ᱠᱟᱱᱟ, ᱵᱟᱰᱟᱭ ᱦᱚᱸ ᱵᱟᱹᱧ ᱵᱟᱰᱟᱭ ᱠᱟᱱ ᱛᱟᱦᱮᱸᱫ᱾ ᱤᱱᱟᱹ ᱠᱟᱛᱮ ᱡᱮᱞᱟ ᱥᱠᱩᱞ ᱟᱨ ᱢᱤᱫᱴᱮᱡ ᱫᱮᱣᱜᱷᱚᱨ᱾ ᱟᱫᱚ ᱩᱱ ᱡᱚᱠᱷᱟᱡ ᱫᱚ ᱡᱮᱞᱟ ᱨᱮᱱ ᱯᱮᱭᱟ ᱥᱟᱦᱮᱵᱽ, ᱡᱮᱞᱮᱠᱟ ᱰᱤᱥᱤ ᱦᱩᱭᱱᱟ ᱞᱟᱹᱴᱩ ᱥᱟᱦᱮᱵᱽ, ᱤᱱᱟᱹ ᱠᱟᱛᱮ ᱮᱥᱯᱤ ᱥᱟᱦᱮᱵᱽ, ᱟᱨ ᱢᱤᱫᱴᱮᱡ ᱫᱚ ᱥᱤᱵᱤᱞ ᱥᱟᱨᱡᱚᱱ᱾ ᱢᱟᱹᱦᱱᱟᱹ ᱨᱮ ᱢᱤᱫ ᱴᱷᱮᱱ ᱠᱚ ᱪᱟᱞᱟᱜ ᱠᱟᱱ ᱛᱟᱦᱮᱸᱫ ᱥᱠᱩᱞ, ᱮᱠᱮᱱ ᱫᱟᱬᱟ ᱵᱟᱲᱟᱭ᱾ ᱡᱟᱦᱟᱸᱭ ᱴᱤᱪᱟᱨ ᱥᱟᱶ ᱛᱮᱠᱚ ᱜᱟᱞᱢᱟᱨᱟᱣ ᱠᱟᱱ ᱛᱟᱦᱮᱸᱫ, ᱜᱤᱫᱽᱨᱟᱹ ᱥᱟᱶᱛᱮ ᱟᱞᱮ ᱠᱚ ᱥᱟᱶ ᱛᱮ ᱵᱟᱝ᱾ ᱟᱫᱚ ᱩᱱᱠᱩ ᱧᱮᱞᱛᱮ ᱤᱧ ᱫᱚ ᱩᱱᱤ ᱥᱤᱵᱤᱞ ᱥᱟᱨᱡᱚᱱ ᱜᱮ ᱵᱚᱞᱮ ᱠᱩᱥᱤᱭᱟᱫᱮᱭᱟ᱾ ᱪᱮᱫᱟᱜ ᱡᱮ ᱩᱱᱤᱭᱟᱜ ᱧᱩᱛᱩᱢ ᱞᱟᱦᱟᱨᱮ ᱵᱟᱨᱭᱟ ᱣᱟᱨᱰ ᱮ ᱚᱞ ᱮᱫᱟ, ᱰᱟᱠᱛᱟᱨ ᱰᱤ ᱟᱨ, ᱟᱨ ᱢᱩᱪᱟᱹᱫ ᱨᱮ ᱟᱨᱦᱚᱸ ᱮᱢᱵᱤᱵᱤᱮᱥ᱾ ᱚᱱᱠᱟ ᱚᱞᱚᱜ ᱥᱟᱱᱟ ᱠᱤᱫᱤᱧᱟ, ᱤᱱᱟᱹᱜ ᱥᱤᱢᱯᱩᱞ ᱥᱳᱪ ᱵᱤᱪᱟᱨ ᱠᱟᱛᱮ᱾ ᱟᱫᱚ ᱚᱱᱠᱟ ᱞᱮᱠᱟ ᱛᱮᱜᱮ ᱤᱧ ᱫᱚ ᱰᱟᱠᱛᱟᱨ ᱫᱚ᱾ ᱚ, ᱟᱪᱪᱷᱟ, ᱯᱚᱨ ᱢᱮᱴᱨᱤᱠ ᱚᱠᱟ ᱵᱚᱪᱷᱚᱨ ᱯᱟᱥ ᱠᱮᱫᱟ? 52᱾ 52, 1952 ᱨᱮ᱾ ᱦᱮᱸ, ᱦᱮᱸ᱾ ᱟᱨ ᱤᱱᱟᱹ ᱠᱟᱛᱮ? ᱦᱮᱸ, ᱤᱱᱟᱹ ᱠᱟᱛᱮ ᱫᱚ ᱠᱚᱞᱮᱡᱽ ᱪᱟᱞᱟᱜ ᱨᱮᱭᱟᱜ, ᱟᱨ ᱟᱵᱚ ᱱᱚᱰᱮ ᱥᱟᱱᱛᱟᱲ ᱯᱟᱨᱜᱟᱱᱟ ᱢᱤᱫᱴᱮᱡ ᱦᱚᱸ ᱠᱚᱞᱮᱡᱽ ᱵᱟᱝ ᱛᱟᱦᱮᱸ ᱠᱟᱱᱟ ᱚᱱᱟ ᱚᱠᱛᱮ ᱫᱚ᱾ ᱱᱤᱭᱟᱨᱮᱥᱴ ᱫᱚ ᱛᱟᱦᱮᱸ ᱠᱟᱱᱟ ᱵᱷᱟᱜᱚᱞᱯᱩᱨ ᱴᱤᱮᱱᱵᱤ᱾ ᱟᱨ ᱴᱤᱮᱱᱵᱤ ᱨᱮ ᱦᱩᱭ ᱦᱚᱸ ᱦᱩᱭ ᱞᱮᱱ ᱛᱤᱧᱟᱹ ᱵᱟᱭᱳᱞᱚᱡᱤ ᱨᱮ, ᱪᱮᱫᱟᱜ ᱡᱮ ᱰᱟᱠᱛᱟᱨ ᱵᱮᱱᱟᱣ ᱫᱚ ᱵᱟᱭᱳᱞᱚᱡᱤ ᱯᱟᱲᱦᱟᱣ ᱦᱩᱭᱩᱜ ᱜᱮᱭᱟ᱾ ᱟᱫᱚ ᱤᱧ ᱫᱚ ᱯᱟᱴᱱᱟ ᱨᱮ ᱢᱚᱱᱮ ᱛᱟᱦᱮᱸ ᱠᱟᱱ ᱛᱤᱧᱟᱹ, ᱵᱟᱦᱨᱮᱧ ᱪᱟᱞᱟᱜ ᱠᱟᱱ ᱠᱷᱟᱡ ᱫᱚ ᱵᱟᱲᱤᱭᱟ ᱡᱟᱭᱜᱟ ᱡᱟᱭᱮᱸᱜᱮ, ᱯᱟᱴᱱᱟ᱾ ᱟᱨ ᱚᱸᱰᱮ ᱥᱟᱭᱮᱱᱥ ᱠᱚᱞᱮᱡᱽ ᱨᱤᱧ ᱵᱷᱚᱨᱛᱤᱭᱮᱱᱟ, ᱚᱸᱰᱮ ᱦᱩᱭ᱾ ᱟᱫᱚ ᱛᱟᱭᱚᱢ ᱛᱮᱧ ᱵᱟᱰᱟᱭ ᱠᱮᱫᱟ, ᱵᱷᱚᱨᱛᱤ ᱢᱟᱧ ᱵᱷᱚᱨᱛᱤᱭᱮᱱ, ᱢᱮᱱᱠᱷᱟᱱ ᱚᱱᱟ ᱫᱚ ᱵᱟᱭᱳᱞᱚᱡᱤ ᱥᱚᱸᱜᱮ ᱫᱚ ᱵᱟᱝ, ᱢᱮᱛᱷᱮᱢᱮᱴᱤᱠᱥ ᱥᱚᱸᱜᱮ᱾ ᱟᱫᱚ ᱮᱱᱦᱚᱸᱧ ᱛᱟᱦᱮᱸᱭᱮᱱᱟ, ᱛᱟᱦᱮᱸᱭᱮᱱᱟ᱾ ᱯᱨᱤᱱᱥᱤᱯᱟᱞ ᱢᱤᱫᱴᱮᱡ ᱟᱹᱰᱤ ᱢᱚᱡᱽ ᱵᱷᱟᱜᱮ ᱦᱚᱲᱮ ᱛᱟᱦᱮᱸ ᱠᱟᱱᱟ, ᱫᱚᱡᱟ ᱥᱟᱦᱟᱵ᱾ ᱟᱫᱚ ᱢᱮᱱ ᱮᱫᱟ, ᱵᱮᱴᱟ समझाते थे कि कोई बात नहीं है, बहुत लोग छोड़ता है, हो जाएगा। और बहुत लोग छोड़ा भी। जहाँ सुनते थे कि हमको बगी, वो कहते, जहाँ जाते थे कि सर सुने कोई छोड़ा है। और उनका दुरुब कते समझाता है कि सही बात है जी, कोई छोड़ा है, लेकिन देखो वो भी चाहता है और उसका नंबर तुमसे बेसी है, तो कैसे होगा? ᱚᱱᱠᱟ 6 ᱢᱟᱹᱦᱱᱟᱹ ᱩᱱᱤ ᱵᱚᱨᱵᱟᱫ ᱠᱮᱫᱟ᱾ ᱛᱟᱨᱯᱚᱨᱮ ᱫᱚ ᱤᱧ ᱫᱚ ᱚᱲᱟᱜ ᱤᱧ ᱦᱮᱡ ᱮᱱᱟ᱾ ᱟᱨ 6 ᱢᱟᱹᱦᱱᱟᱹ ᱦᱮᱡ ᱠᱟᱛᱮ 1 साल यहाँ रहे, खेती बाड़ी किए। बढ़िया बढ़िया खेती बाड़ी, यहाँ तक कि चिनिया बादाम जहाँ नहीं होता है उसको भी उपजाए। ᱟᱨ ᱥᱚᱸᱜᱮ ᱛᱮ ᱯᱳᱥᱴ ᱚᱯᱷᱤᱥ ᱠᱷᱩᱞᱟᱹᱣ ᱠᱮᱫᱟ᱾ ᱢᱤᱫᱴᱮᱱ ᱫᱚ ᱱᱚᱣᱟ ᱚᱲᱟᱜ ᱵᱟᱹᱲᱤᱡ ᱮᱱᱟ, ᱚᱱᱟ ᱵᱟᱨᱟᱱᱰᱟ ᱛᱟᱦᱮᱸ ᱠᱟᱱᱟ ᱠᱩᱞᱦᱤ ᱥᱮᱫ ᱨᱮ᱾ ᱚᱸᱰᱮ ᱜᱮ ᱠᱚᱲᱟ ᱠᱩᱲᱤ ᱠᱚ ᱧᱟᱯᱟᱢᱚᱜ ᱠᱟᱱ ᱛᱟᱦᱮᱸ ᱟᱹᱭᱩᱵ ᱵᱮᱞᱟ, ᱥᱮᱨᱮᱧ ᱠᱚ ᱪᱮᱫ ᱢᱮ, ᱱᱟᱪ ᱜᱟᱱ ᱦᱚᱛᱟ ᱛᱷᱟ᱾ ᱚᱸᱰᱮ ᱢᱤᱫᱴᱮᱡ ᱠᱩᱴᱷᱤ ᱵᱮᱱᱟᱣ ᱠᱟᱛᱮ ᱯᱳᱥᱴ ᱚᱯᱷᱤᱥ ᱞᱤᱧ ᱵᱮᱱᱟᱣ ᱠᱮᱫᱟ᱾ ᱚᱱᱟ ᱥᱟᱨ ᱫᱚ ᱜᱚᱵᱷᱚᱨᱱᱢᱮᱱᱴ ᱫᱚ ᱚᱱᱟ ᱜᱮ ᱠᱚᱱᱰᱤᱥᱚᱱ ᱡᱟᱭᱜᱟ ᱫᱤᱭᱮ ᱜᱮᱭᱟ ᱚᱠᱚᱭ᱾ ᱛᱚ ᱦᱚᱯᱚᱱ ᱵᱟ, ᱚᱱᱟ MBBS ᱥᱮ ᱰᱤᱯᱞᱳᱢᱟ ᱫᱚ ᱚᱠᱟ ᱠᱷᱚᱱ ᱛᱚᱵᱮᱢ ᱧᱟᱢ ᱠᱮᱫᱟ? ᱯᱟᱴᱱᱟ ᱠᱷᱚᱱ ᱜᱮ? ᱚᱱᱟ ᱢᱟ ᱮᱱᱛᱮ ᱚᱱᱮ ᱱᱤᱛ ᱢᱟ ᱚᱱᱮ ᱟᱹᱣᱨᱤᱧ ᱪᱟᱞᱟᱜ ᱚᱸᱰᱮ ᱢᱟ᱾ ᱟᱪᱪᱷᱟ, ᱟᱪᱪᱷᱟ᱾ ᱛᱚ 1 ᱥᱟᱞ ᱯᱳᱥᱴ ᱢᱟᱥᱴᱟᱨ ᱠᱤᱭᱟ, 20 ᱴᱟᱠᱟᱧ ᱧᱟᱢᱮᱫ ᱛᱟᱦᱮᱸᱭᱟ᱾ ᱛᱤᱥᱨᱟ ᱯᱷᱤᱨ ᱯᱟᱴᱱᱟ ᱜᱮ᱾ ᱟᱪᱪᱷᱟ᱾ ᱯᱟᱴᱱᱟ ᱜᱮ ᱛᱚ ᱯᱟᱴᱱᱟ ᱩᱱ ᱡᱚᱠᱷᱟᱡ ᱤᱧ ᱥᱟᱭᱮᱱᱥ ᱠᱚᱞᱮᱡᱽ ᱨᱮᱜᱮ ᱤᱵᱷᱤᱱᱤᱝ ᱠᱞᱟᱥ ᱠᱷᱩᱞᱟᱹᱣ ᱠᱟᱱ ᱛᱟᱦᱮᱸ, ᱵᱟᱭᱳᱞᱚᱡᱤ ᱡᱩᱫᱟᱹ ᱛᱮ᱾ ᱛᱚ ᱚᱸᱰᱮ ᱠᱷᱚᱡ ᱯᱟᱥ ᱠᱤᱫᱟᱹᱧ, ᱩᱱ ᱡᱚᱠᱷᱟᱡ ᱫᱚ ᱤᱱᱴᱟᱨᱢᱤᱰᱤᱭᱮᱴ ᱠᱚ ᱢᱮᱛᱟᱜ ᱠᱟᱱ ᱛᱟᱦᱮᱸ᱾ ᱛᱚᱵᱮ ᱛᱚ ᱰᱟᱠᱛᱟᱨ ᱢᱮᱰᱤᱥᱤᱱ ᱫᱚ᱾ ᱟᱪᱪᱷᱟ᱾ ᱟᱫᱚ ᱚᱱᱟ ᱢᱮᱰᱤᱥᱤᱱ ᱞᱟᱹᱜᱤᱫ ᱫᱚ ᱚᱱᱟ ᱯᱟᱴᱱᱟ ᱨᱮᱠᱚ ᱦᱮᱡ ᱮᱱᱟ᱾ ᱯᱟᱴᱱᱟ ᱠᱚᱞᱮᱡᱽ ᱢᱮᱰᱤᱠᱮᱞ ᱠᱚ ᱢᱮᱛᱟᱜᱼᱟ, ᱩᱱ ᱡᱚᱠᱷᱟᱡ ᱫᱚ Prince of Wales Medical College ᱠᱚ ᱢᱮᱛᱟᱜ ᱠᱟᱱ ᱛᱟᱦᱮᱸ᱾ ᱟᱪᱪᱷᱟ᱾ ᱟᱨ ᱵᱷᱚᱨᱛᱤ ᱞᱤᱱᱟᱹᱧ ᱤᱧ ᱫᱚ 55 ᱨᱮ, 60 ᱨᱮ ᱰᱟᱠᱛᱟᱨ ᱵᱮᱱᱟᱣ᱾ ᱟᱪᱪᱷᱟ, ᱮᱠᱮᱱ ᱤᱧ ᱫᱚ ᱚᱸᱰᱮ ᱫᱚ ᱟᱹᱰᱤ ᱮᱠᱴᱤᱵᱷᱤᱴᱤ ᱛᱟᱦᱮᱸ ᱠᱟᱱ ᱛᱟᱹᱞᱤᱧᱟ, ᱮᱠᱴᱤᱵᱷᱤᱥᱴ ᱞᱮᱠᱟ, ᱥᱴᱩᱰᱮᱱᱴ ᱮᱠᱴᱤᱵᱷᱤᱥᱴ᱾ ᱚᱞᱚᱜ ᱯᱟᱲᱦᱟᱣ ᱥᱚᱸᱜᱮ ᱥᱚᱸᱜᱮ ᱛᱮ ᱚᱸᱰᱮ ᱥᱟᱹᱲᱦᱩᱞ ᱞᱮ ᱢᱟᱱᱟᱣᱮᱫ ᱛᱟᱦᱮᱸ, ᱥᱟᱹᱲᱦᱩᱞ ᱯᱚᱨᱚᱵᱽ᱾ ᱯᱟᱴᱱᱟ ᱨᱮ? ᱦᱮᱸ᱾ ᱟᱨ ᱤᱱᱟᱹ ᱠᱟᱛᱮ ᱛᱷᱟᱨᱰ ᱤᱭᱟᱨ ᱨᱮᱧ ᱛᱟᱦᱮᱸ ᱠᱟᱱ ᱡᱚᱠᱷᱮᱡ ᱢᱤᱫᱴᱮᱱ ᱥᱠᱚᱞᱟᱨᱥᱤᱯ ᱤᱧ ᱧᱟᱢ ᱞᱮᱫᱟ ᱜᱚᱵᱷᱚᱨᱱᱢᱮᱱᱴ ᱚᱯᱷ ᱤᱱᱰᱤᱭᱟ ᱞᱟᱹᱜᱤᱫ, ᱩᱰᱟᱹᱜ ᱜᱟᱹᱰᱤ ᱪᱟᱞᱟᱜ ᱞᱟᱹᱜᱤᱫ᱾ ᱟᱫᱚ ᱚᱱᱟ ᱰᱟᱠᱛᱚᱨ ᱵᱮᱱᱟᱣ ᱞᱟᱦᱟ ᱨᱮ ᱯᱟᱭᱞᱚᱴ ᱨᱮᱭᱟᱜ ᱞᱟᱭᱥᱮᱱᱥ ᱦᱚᱸᱧ ᱧᱟᱢ ᱞᱮᱫᱟ᱾ ᱟᱪᱪᱷᱟ᱾ ᱟᱨ ᱛᱤᱱᱟᱹᱜ ᱰᱟᱠᱛᱚᱨ ᱯᱩᱨᱟᱹᱣ ᱠᱟᱛᱮ ᱡᱟᱢᱛᱟ ᱨᱮ ᱯᱟᱹᱦᱤᱞ ᱯᱳᱥᱴᱤᱝ ᱦᱩᱭᱱᱟ᱾ ᱚᱸᱰᱮ ᱠᱷᱚᱡ ᱜᱮ ᱤᱝᱞᱮᱱᱰ ᱤᱧ ᱪᱟᱞᱟᱣ ᱮᱱᱟ 1965᱾ ᱛᱤᱱᱟᱹᱜ ᱨᱮ? 65 ᱨᱮᱧ ᱪᱟᱞᱟᱣ ᱮᱱᱟ᱾ 65, 65 ᱨᱮ? ᱦᱮᱸ, 65᱾ ᱚᱱᱟ ᱦᱚᱸ ᱥᱠᱚᱞᱟᱨᱥᱤᱯ ᱠᱟᱛᱮ ᱜᱮ᱾ ᱟᱪᱪᱷᱟ᱾ ᱟᱫᱚ ᱚᱱᱟ ᱜᱤᱧ ᱢᱮᱛᱟ ᱠᱚ ᱠᱟᱱᱟ कि आंख खोल के देखो, ये रखो और देखो अपॉर्चुनिटी, अपॉर्चुनिटी अभी भी है। और उसके पीछे दौड़िए। ᱚᱱᱟ ᱩᱱ ᱡᱚᱠᱷᱟᱡ ᱦᱚᱸ ᱢᱤᱫᱴᱮᱡ ᱥᱚᱨᱠᱟᱨ ᱵᱮᱱᱟᱣ ᱞᱮᱱᱟ, 52 ᱨᱮ ᱵᱟᱝ ᱦᱩᱭᱱᱟ ᱤᱞᱮᱠᱥᱚᱱ, ᱚᱱᱟ ᱛᱟᱭᱚᱢ ᱨᱮ ᱯᱚᱦᱞᱟ ᱤᱞᱮᱠᱥᱚᱱ ᱦᱩᱭᱱᱟ᱾ ᱚᱱᱟᱛᱮ ᱚᱱᱟ ᱨᱮ ᱠᱷᱚᱡ ᱠᱚᱝᱜᱨᱮᱥ ᱠᱮ ᱥᱟᱛᱷ ᱡᱷᱟᱲᱠᱷᱚᱸᱰ ᱯᱟᱨᱴᱤ ᱠᱳᱟᱞᱤᱥᱚᱱ ᱜᱚᱵᱷᱚᱨᱱᱢᱮᱱᱴ ᱵᱮᱱᱟᱣ᱾ ᱟᱨ ᱚᱱᱟ ᱨᱮᱫᱚ ᱢᱤᱱᱤᱥᱴᱟᱨ ᱟᱵᱚᱨᱮᱱ ᱠᱚ ᱛᱟᱦᱮᱸ ᱠᱟᱱᱟ, ᱤᱱᱠᱞᱩᱰᱤᱝ ᱫᱩᱢᱠᱟᱹ ᱨᱮᱱ ᱵᱟᱹᱨᱭᱟᱹᱨ ᱦᱮᱢᱵᱨᱚᱢ᱾ ᱩᱱᱤ ᱫᱚ ᱣᱮᱞᱯᱷᱮᱭᱟᱨ ᱢᱤᱱᱤᱥᱴᱟᱨ ᱛᱟᱦᱮᱸ ᱠᱟᱱᱟ᱾ ᱟᱪᱪᱷᱟ᱾ ᱟᱫᱚᱧ ᱵᱟᱰᱟᱭ ᱠᱮᱫᱟ, ᱟᱸᱡᱚᱢ ᱠᱮᱫᱟ ᱠᱤ ᱥᱠᱚᱞᱟᱨᱥᱤᱯ है, गए कि सर सुना है ऐसा ऐसा है, मदद किया जाए ना, हो जाएगा, क्या नहीं हो जाएगा, दे दिया। ᱟᱫᱚ ᱚᱱᱮ ᱚᱱᱠᱟ ᱵᱚᱞᱮ ᱚᱠᱚᱭ ᱦᱩᱭᱩᱜᱼᱟ, ᱢᱚᱠᱟ ᱧᱮᱞ ᱠᱟᱛᱮ ᱠᱚ ᱠᱚᱭ᱾ ᱟᱨ ᱚᱱᱠᱟ ᱞᱮᱠᱟ ᱛᱤᱧ ᱪᱟᱞᱟᱣᱱᱟ 65 ᱨᱮ᱾ ᱟᱨ ᱚᱱᱠᱟ ᱤᱭᱟᱹᱛᱮ ᱩᱱᱤ ᱛᱟᱦᱮᱸ ᱠᱟᱱᱟ᱾ ᱟᱫᱚ ᱦᱚᱯᱚᱱ ᱵᱟ, ᱚᱸᱰᱮ ᱤᱝᱞᱮᱱᱰ ᱮᱢ ᱪᱟᱞᱟᱣ ᱞᱮᱱᱟ, ᱚᱸᱰᱮ ᱫᱚ ᱰᱚᱠᱴᱚᱨ ᱯᱟᱲᱦᱟᱜ ᱜᱮᱢ ᱪᱟᱞᱟᱣ ᱞᱮᱱᱟ? ᱦᱮᱸ, ᱦᱮᱸ, ᱰᱟᱠᱴᱚᱨ ᱵᱚᱞᱮ ᱦᱟᱭᱟᱨ ᱥᱴᱟᱰᱤᱡ᱾ ᱟᱪᱪᱷᱟ᱾ ᱥᱟᱨᱡᱚᱱ ᱵᱮᱱᱟᱜ ᱞᱟᱹᱜᱤᱫ᱾ ᱥᱟᱨᱡᱚᱱ ᱵᱮᱱᱟᱜ ᱞᱟᱹᱜᱤᱫ᱾ ᱟᱫᱚ ᱚᱸᱰᱮ ᱛᱤᱱᱟᱹᱜ ᱥᱟᱞᱮᱢ ᱯᱟᱲᱦᱟᱣ ᱮᱱᱟ? ᱚᱸᱰᱮ ᱫᱚ ᱱᱚᱝᱠᱟ, ᱚᱸᱰᱮ ᱫᱚ ᱯᱷᱩᱞ ᱴᱟᱭᱤᱢ ᱫᱚ ᱚᱠᱚᱭ ᱵᱟᱠᱚ ᱯᱟᱲᱦᱟᱜᱼᱟ, ᱠᱟᱹᱢᱤ ᱦᱚᱸ ᱠᱟᱹᱢᱤ ᱢᱮ ᱟᱨ ᱯᱟᱲᱦᱟᱣ ᱦᱚᱸ ᱯᱟᱲᱦᱟᱣ᱾ ᱟᱪᱪᱷᱟ᱾ ᱟᱫᱚ ᱚᱱᱟ ᱫᱚ ᱟᱢᱟᱜ ᱥᱠᱤᱞ ᱨᱮ ᱛᱤᱱᱟᱹᱜ ᱮᱢ ᱫᱟᱲᱮᱭᱟᱜᱼᱟ, ᱚᱱᱠᱟ ᱤᱭᱟᱹ᱾ ᱟᱫᱚ ᱚᱱᱠᱟ ᱯᱟᱹᱦᱤᱞ ᱪᱷᱚᱴ ᱫᱚ ᱤᱱᱟᱹ ᱠᱟᱛᱮ ᱯᱟᱲᱦᱟᱣ ᱵᱚᱞᱚ ᱴᱨᱮᱱᱤᱝ ᱤᱭᱟᱹ ᱠᱟᱛᱮ ᱫᱚ 10 ᱵᱚᱪᱷᱚᱨ ᱦᱟᱹᱵᱤᱡ ᱫᱚ ᱵᱟᱹᱧ ᱦᱮᱡ᱾ ᱟᱪᱪᱷᱟ᱾ ᱵᱚᱛᱚᱨ ᱛᱮ᱾ ᱯᱟᱞᱮᱧ ᱨᱩᱣᱟᱹᱲ ᱞᱮᱱ ᱠᱷᱟᱱ ᱟᱨ ᱠᱚ ᱱᱚᱰᱮ ᱜᱮ ᱨᱩᱣᱟᱹᱲ ᱦᱚᱪᱚᱧᱟ ᱠᱚ ᱥᱮ ᱵᱟᱝ᱾ ᱟᱫᱚ ᱚᱱᱠᱟ ᱞᱮᱠᱟ ᱜᱮ 10 ᱵᱚᱪᱷᱚᱨ ᱡᱮ ᱠᱟᱜᱚᱡᱽ ᱯᱚᱛᱨᱚ ᱴᱷᱤᱠ ᱮᱱ ᱛᱤᱧ ᱛᱮ ᱵᱟᱹᱧ ᱦᱮᱡ ᱞᱮᱱ᱾ ᱟᱪᱪᱷᱟ᱾ ᱟᱫᱚ 17 ᱨᱮᱧ ᱦᱮᱡ, 17 ᱨᱮ ᱞᱟᱹᱭ ᱟᱢ ᱠᱟᱱᱟ, ᱢᱟᱱᱮ ᱤᱧ ᱵᱟᱵᱟ ᱵᱟᱭ ᱛᱟᱦᱮᱸ ᱠᱟᱱᱟ, ᱯᱨᱮᱥᱤᱰᱮᱱᱴ ᱴᱷᱮᱡ ᱧᱟᱯᱟᱢ ᱮ ᱪᱟᱞᱟᱣ ᱞᱮᱱᱟ᱾ ᱟᱫᱚ ᱠᱩᱥᱤ ᱨᱮᱭᱟᱜ ᱠᱟᱛᱷᱟ ᱫᱚ ᱱᱚᱣᱟ ᱠᱟᱱᱟ, ᱢᱟᱱᱮ ᱵᱷᱟᱵᱽᱱᱟ ᱨᱮᱭᱟᱜ ᱱᱚᱰᱮ ᱟᱯᱮ ᱠᱚ ᱞᱟᱹᱜᱤᱫ ᱫᱚ ᱵᱚᱞᱮ ᱵᱟᱹᱧ ᱦᱮᱡ ᱞᱮᱱᱟ, ᱠᱷᱟᱥ ᱠᱟᱨᱛᱮ ᱤᱧ ᱵᱟᱵᱟ ᱫᱚ ᱚᱱᱟ ᱨᱮᱭᱟᱜ ᱵᱷᱟᱵᱽᱱᱟ ᱜᱮ ᱫᱚ ᱵᱟᱹᱧ ᱦᱮᱡ ᱞᱮᱱᱟ᱾ ᱟᱫᱚ ᱮᱱᱦᱚᱸ ᱵᱟᱹᱧ ᱦᱤᱲᱤᱧ ᱠᱟᱜ ᱠᱟᱱ ᱜᱮᱭᱟ᱾ ᱦᱮᱸ, ᱦᱮᱸ᱾ ᱡᱟ ᱵᱚᱪᱷᱚᱨ ᱞᱤᱧ ᱦᱤᱡᱩᱜᱼᱟ, ᱟᱪᱪᱷᱟ᱾ ᱫᱤᱥᱟᱹ ᱠᱮᱫᱮᱭᱟᱞᱤᱧ᱾ ᱟᱨ ᱡᱟᱜᱮ ᱟᱪᱪᱷᱟ, ᱟᱹᱰᱤ ᱟᱹᱰᱤ ᱥᱟᱨᱦᱟᱣ ᱦᱚᱯᱚᱱ ᱵᱟ, ᱱᱚᱣᱟ ᱠᱟᱛᱷᱟᱢ ᱵᱟᱰᱟᱭ ᱦᱚᱪᱚ ᱠᱮᱫ ᱞᱮᱭᱟ᱾ ᱟᱞᱮ ᱦᱤᱡᱩᱜ ᱠᱟᱱ ᱯᱤᱲᱦᱤ ᱞᱟᱹᱜᱤᱫ ᱟᱞᱮ ᱟᱢᱟᱜ ᱦᱟᱨ ᱠᱟᱛᱷᱟ ᱞᱮ, ᱟᱢᱟᱜ ᱠᱩᱠᱢᱩ ᱞᱮ ᱯᱩᱨᱟᱹᱣᱟ᱾ ᱥᱟᱶᱛᱟ ᱨᱮᱭᱟᱜ ᱟᱨ ᱥᱚᱢᱟᱡᱽ ᱨᱮᱭᱟᱜ ᱱᱤᱭᱟᱹ ᱠᱟᱛᱷᱟᱢ ᱵᱟᱰᱟᱭ ᱦᱚᱪᱚ ᱠᱮᱫ ᱞᱮᱭᱟ᱾ ᱟᱹᱰᱤ ᱟᱹᱰᱤ ᱢᱟᱱ ᱜᱚᱲᱦᱚᱱᱤᱧ ᱪᱟᱞᱮᱫ ᱠᱟᱱᱟ ᱤᱧ ᱢᱟᱱᱪᱟᱸᱫᱽ ᱦᱟᱸᱥᱫᱟ᱾ ᱨᱟᱢ ᱢᱩᱨᱢᱩ, ᱡᱟᱦᱟᱸᱭ ᱟᱢᱨᱮᱱ ᱚᱞᱪᱤᱠᱤ ᱴᱤᱪᱟᱨ ᱠᱟᱱᱟᱭ, ᱟᱹᱰᱤ ᱟᱵᱮᱱ ᱫᱚ ᱵᱟᱵᱮᱱ ᱧᱟᱯᱟᱢ ᱠᱟᱱ ᱛᱟᱦᱮᱱᱟ, ᱢᱮᱱᱠᱷᱟᱱ ᱛᱮᱦᱮᱧ ᱞᱤᱧ ᱧᱟᱯᱟᱢ ᱦᱚᱪᱚ ᱠᱮᱫ ᱵᱮᱱᱟ᱾ ᱴᱷᱤᱠ ᱜᱮᱭᱟ, ᱦᱚᱯᱚᱱ ᱢᱟ, ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ, ᱡᱚᱦᱟᱨ᱾ ᱦᱮᱸ᱾